ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱶᱛᱮ ᱥᱟᱹᱜᱩᱱ ᱥᱮᱛᱟᱜ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱠᱚᱨᱳᱱᱟ ᱨᱤᱯᱳᱨᱴ ᱟᱨ ᱵᱷᱮᱠᱥᱤᱱ ᱤᱫᱤ ᱠᱟᱛᱮ ᱛᱮᱦᱮᱧ 11 ᱵᱟᱡᱟᱜ ᱚᱠᱛᱚ ᱯᱤᱮᱢ ᱱᱚᱨᱮᱱᱫᱨᱚ ᱢᱳᱫᱤ ᱩᱛᱛᱚᱨ ᱯᱩᱨᱵᱚ ᱯᱚᱱᱚᱛ ᱨᱮᱱ ᱤᱨᱟᱹᱞ ᱜᱚᱴᱟᱝ ᱥᱤᱮᱢ ᱠᱚ ᱥᱟᱞᱟᱜ ᱵᱷᱟᱨᱪᱩᱣᱟᱞ ᱢᱤᱴᱤᱝ ᱟᱭ᱾ ᱦᱤᱢᱟᱪᱚᱞ ᱯᱨᱚᱫᱮᱥ ᱨᱮ ᱟᱹᱰᱤ ᱡᱟᱹᱥᱛᱤ ᱫᱟᱜ ᱮ ᱡᱟᱹᱲᱤᱭᱟᱜ ᱠᱷᱟᱹᱛᱤᱨ ᱵᱩᱨᱩ ᱫᱷᱟᱥᱱᱟ ᱫᱷᱟᱥᱩᱲ ᱟᱠᱟᱱᱟ, ᱚᱱᱟᱛᱮ NH 3 ᱱᱚᱢᱵᱚᱨ ᱨᱟᱡᱽ ᱰᱟᱦᱟᱨ ᱵᱚᱱᱫ ᱟᱠᱟᱱᱟ᱾ ᱵᱤᱦᱟᱨ ᱯᱚᱱᱚᱛ ᱨᱮ ᱯᱚᱯᱩᱞᱮᱥᱚᱱ ᱠᱚᱢ ᱞᱟᱹᱜᱤᱫ ᱟᱭᱤᱱ ᱵᱮᱱᱟᱣ ᱞᱟᱹᱠᱛᱤ ᱠᱟᱱᱟ ᱢᱮᱱᱛᱮ ᱞᱟᱹᱭ ᱠᱮᱫᱟᱭ ᱵᱤᱦᱟᱨ ᱥᱤᱮᱢ ᱱᱤᱛᱤᱥ ᱠᱩᱢᱟᱨ᱾ 19 ᱡᱩᱞᱟᱭ ᱠᱷᱚᱱ ᱫᱤᱞᱞᱤ ᱥᱚᱝᱥᱚᱫ ᱨᱮ ᱮᱛᱚᱦᱚᱵᱚᱜ ᱞᱟᱹᱜᱤᱫ ᱢᱚᱱᱥᱩᱱ ᱥᱚᱛᱨᱚ᱾ ᱪᱟᱹᱥᱤ ᱠᱚ ᱫᱤᱱ ᱜᱮ ᱣᱟᱨᱱᱤᱝ ᱞᱮᱴᱟᱨ ᱮᱢ ᱠᱟᱛᱮ ᱫᱷᱚᱨᱱᱟ ᱨᱮᱠᱚ ᱫᱩᱲᱩᱵᱼᱟ ᱢᱮᱱᱛᱮ ᱞᱟᱹᱭ ᱠᱮᱫᱟ ᱨᱟᱠᱮᱥ ᱴᱤᱠᱟᱭᱮᱛ᱾ ᱢᱩᱠᱩᱞ ᱨᱚᱭ ᱯᱤᱮᱥᱥᱤ ᱨᱮᱱ ᱪᱮᱭᱟᱨᱢᱮᱱ ᱵᱮᱱᱟᱣ ᱮᱱ ᱠᱷᱟᱹᱛᱤᱨ ᱵᱤᱡᱮᱯᱤ ᱨᱮᱱ ᱟᱨᱮ ᱜᱚᱴᱟᱝ ᱮᱢᱮᱞᱮ ᱦᱩᱫᱟᱹ ᱠᱚ ᱵᱟᱹᱜᱤ ᱠᱮᱫᱟ᱾ ᱥᱩᱵᱷᱮᱱᱫᱩ ᱚᱫᱷᱤᱠᱟᱨᱤᱭᱟᱜ ᱟᱹᱭᱩᱨ ᱛᱮ ᱡᱚᱜᱽᱫᱤᱯ ᱫᱷᱚᱱᱠᱚᱨ ᱥᱟᱶ ᱟᱨᱦᱚᱸ ᱠᱚ ᱧᱟᱯᱟᱢᱟ ᱛᱮᱦᱮᱧ᱾ ᱱᱤᱛ ᱵᱚᱱ ᱧᱮᱞᱟ ᱛᱮᱦᱮᱧᱟᱜ ᱥᱟᱢᱮᱞᱟᱭ ᱠᱷᱚᱵᱚᱨ ᱠᱚ᱾ ᱛᱮᱦᱮᱧ 11 ᱵᱟᱡᱟᱜ ᱚᱠᱛᱚ ᱯᱤᱮᱢ ᱱᱚᱨᱮᱱᱫᱨᱚ ᱢᱳᱫᱤ ᱩᱛᱛᱚᱨ ᱯᱩᱨᱵᱚ ᱯᱚᱱᱚᱛ ᱨᱮᱱ ᱤᱨᱟᱹᱞ ᱜᱚᱴᱟᱝ ᱥᱤᱨᱟᱹ ᱢᱚᱱᱛᱨᱤ ᱠᱚ ᱥᱟᱶ ᱵᱷᱟᱨᱪᱩᱣᱟᱞ ᱢᱤᱴᱤᱝ ᱛᱟᱞᱟᱛᱮ ᱜᱟᱯᱟᱞᱢᱟᱨᱟᱣᱟ᱾ ᱱᱚᱣᱟ ᱜᱟᱯᱟᱞᱢᱟᱨᱟᱣ ᱨᱮ ᱯᱚᱱᱚᱛ ᱠᱚᱨᱮᱱᱟᱜ ᱠᱳᱨᱳᱱᱟ ᱟᱡᱟᱨ ᱵᱟᱹᱲᱛᱤᱜ ᱠᱟᱱᱟ ᱥᱮ ᱠᱚᱢᱚᱜ ᱠᱟᱱᱟ, ᱚᱱᱟ ᱨᱮᱱᱟᱜ ᱨᱤᱯᱳᱨᱴ ᱟᱨ ᱥᱟᱶᱛᱮ ᱵᱷᱮᱠᱥᱤᱱᱮᱥᱚᱱ ᱤᱫᱤ ᱠᱟᱛᱮ ᱛᱮᱦᱮᱧᱟᱜ ᱱᱚᱣᱟ ᱫᱩᱯᱲᱩᱵ ᱫᱚ ᱦᱩᱭᱩᱜᱼᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱤᱦᱤᱧ ᱯᱩᱨᱵᱚᱳᱛᱛᱚᱨ ᱥᱴᱮᱴ ᱠᱚ ᱨᱮᱭᱟᱜ ᱤᱨᱟᱹᱞ ᱜᱚᱴᱟᱝ ᱥᱤᱮᱢ ᱠᱚ ᱥᱟᱞᱟᱜ ᱵᱷᱟᱨᱪᱩᱣᱟᱞ ᱢᱤᱴᱤᱝ ᱛᱟᱞᱟᱛᱮ ᱜᱟᱯᱟᱞᱢᱟᱨᱟᱣᱟᱭ᱾ ᱱᱚᱣᱟ ᱜᱟᱯᱟᱞᱢᱟᱨᱟᱣ ᱫᱚ ᱯᱚᱱᱚᱛ ᱠᱚ ᱨᱮᱭᱟᱜ ᱛᱤᱱᱟᱹᱜ ᱜᱟᱱ ᱦᱚᱲ ᱠᱳᱨᱳᱱᱟ ᱟᱡᱟᱨ ᱛᱮᱠᱚ ᱥᱤᱵᱤᱞ ᱦᱚᱪᱚᱜ ᱠᱟᱱᱟ ᱟᱨ ᱯᱚᱱᱚᱛ ᱠᱚᱨᱮ ᱛᱤᱱᱟᱹᱜ ᱜᱟᱱ ᱠᱳᱨᱳᱱᱟ ᱟᱡᱟᱨ ᱠᱚᱢ ᱟᱠᱟᱱᱟ ᱟᱨ ᱥᱟᱶᱛᱮ ᱯᱚᱱᱚᱛ ᱠᱚᱨᱮ ᱛᱤᱱᱟᱹᱜ ᱜᱟᱱ ᱵᱷᱮᱠᱥᱤᱱᱮᱥᱚᱱ ᱠᱟᱹᱢᱤ ᱦᱚᱨᱟ ᱦᱩᱭ ᱟᱠᱟᱱᱟ, ᱚᱱᱟ ᱠᱚ ᱨᱮᱭᱟᱜ ᱨᱤᱯᱳᱨᱴ ᱮ ᱧᱮᱞᱟᱭ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱱᱚᱣᱟ ᱜᱟᱯᱟᱞᱢᱟᱨᱟᱣ ᱫᱚ ᱛᱤᱠᱤᱱ ᱵᱤᱨ 11 ᱵᱟᱡᱮ ᱚᱠᱛᱚ ᱦᱩᱭᱩᱜᱼᱟ᱾ ᱵᱟᱰᱟᱭ ᱧᱟᱢ ᱟᱠᱟᱱᱟ, ᱱᱚᱣᱟ ᱜᱟᱯᱟᱞᱢᱟᱨᱟᱣ ᱨᱮ ᱟᱥᱟᱢ, ᱱᱟᱜᱟᱞᱮᱱᱰ, ᱛᱨᱤᱯᱩᱨᱟ, ᱥᱤᱠᱠᱤᱢ, ᱢᱚᱱᱤᱯᱩᱨ, ᱢᱮᱜᱷᱟᱞᱚᱭ, ᱚᱨᱩᱱᱟᱪᱚᱞ ᱯᱨᱚᱫᱮᱥ ᱟᱨ ᱢᱤᱡᱳᱨᱟᱢ ᱨᱮᱱ ᱥᱤᱮᱢ ᱠᱚᱠᱚ ᱛᱟᱦᱮᱱᱟ᱾ ᱟᱨ ᱱᱚᱣᱟ ᱱᱚᱣᱟ ᱠᱚ ᱯᱚᱱᱚᱛ ᱨᱮ ᱱᱤᱛ ᱠᱳᱨᱳᱱᱟ ᱟᱡᱟᱨ ᱛᱤᱱᱟᱹᱜ ᱠᱚᱢ ᱟᱠᱟᱱᱟ ᱥᱮ ᱛᱤᱱᱟᱹᱜ ᱵᱟᱹᱲᱛᱤ ᱟᱠᱟᱱᱟ, ᱚᱱᱟ ᱠᱚ ᱨᱮᱭᱟᱜ ᱦᱚᱸ ᱨᱤᱯᱳᱨᱴ ᱮ ᱧᱮᱞᱟᱭ᱾ ᱟᱨ ᱛᱮᱦᱮᱧ PM Narendra Modi ᱟᱹᱭᱩᱵ ᱵᱤᱨ 5 ᱵᱟᱡᱟ ᱚᱠᱛᱚ ᱵᱷᱟᱨᱪᱩᱣᱟᱞ ᱢᱤᱴᱤᱝ ᱛᱟᱞᱟᱛᱮ ᱡᱟᱦᱟᱸᱭ ᱡᱟᱦᱟᱸᱭ ᱠᱷᱮᱞᱳᱰᱤᱭᱟᱹ ᱠᱚ ᱴᱳᱠᱤᱭᱳ ᱚᱞᱤᱢᱯᱤᱠ ᱞᱟᱹᱜᱤᱫ ᱠᱚ ᱪᱟᱞᱟᱜ ᱠᱟᱱᱟ, ᱩᱱᱠᱩ ᱥᱟᱱᱟᱢ ᱚᱞᱤᱢᱯᱤᱠ ᱠᱷᱮᱞᱳᱰᱤᱭᱟᱹ ᱠᱚ ᱥᱟᱞᱟᱜ ᱵᱷᱟᱨᱪᱩᱣᱟᱞ ᱢᱤᱴᱤᱝ ᱛᱟᱞᱟᱛᱮ ᱜᱟᱯᱟᱞ ᱢᱟᱨᱟᱣᱟᱭ᱾ ᱟᱨ ᱜᱟᱯᱟᱞ ᱢᱟᱨᱟᱣ ᱥᱟᱶᱛᱮ ᱩᱱᱠᱩ ᱥᱟᱱᱟᱢ ᱦᱚᱲᱮ ᱪᱤᱨᱜᱟᱹᱞ ᱠᱚᱣᱟᱭ ᱟᱨ ᱥᱟᱶᱛᱮ ᱩᱱᱠᱩᱣᱟᱜ ᱢᱚᱱᱮ ᱫᱤᱞ ᱫᱟᱲᱮᱭ ᱠᱮᱴᱮᱡ ᱛᱟᱠᱚᱣᱟᱭ᱾ ᱵᱤᱭᱩᱨᱳ ᱨᱤᱯᱳᱨᱴ, ᱴᱨᱟᱭᱤᱵᱽ TV᱾ Bihar CM Nitish Kumar ᱞᱟᱹᱭ ᱠᱮᱫᱟᱭ, ᱵᱤᱦᱟᱨ ᱯᱚᱱᱚᱛ ᱨᱮ ᱢᱟᱹᱱᱢᱤ ᱠᱚᱣᱟᱜ ᱞᱮᱠᱷᱟ ᱵᱟᱹᱲᱛᱤ ᱤᱫᱤᱜ ᱠᱟᱱᱟ, ᱚᱱᱟ ᱠᱷᱟᱹᱛᱤᱨ ᱥᱚᱨᱠᱟᱨ ᱯᱟᱦᱴᱟ ᱠᱷᱚᱱ ᱢᱤᱫᱴᱟᱝ ᱟᱭᱤᱱ ᱛᱮᱭᱟᱨ ᱞᱟᱹᱠᱛᱤ ᱠᱟᱱᱟ, ᱡᱟᱦᱟᱸᱛᱮ ᱯᱚᱱᱚᱛ ᱠᱚᱨᱮ ᱯᱚᱯᱩᱞᱮᱥᱚᱱ ᱠᱚᱢ ᱫᱟᱲᱮᱭᱟᱜ᱾ ᱥᱟᱶᱛᱮ ᱟᱨᱦᱚᱸᱭ ᱞᱟᱹᱭ ᱠᱮᱫᱟ, ᱠᱳᱨᱳᱱᱟ ᱟᱡᱟᱨ ᱨᱮᱱᱟᱜ ᱛᱮᱥᱟᱨ ᱦᱮᱞᱠᱟᱣ ᱡᱟᱸᱜᱮ ᱫᱟᱨᱟᱢ ᱞᱟᱹᱜᱤᱫ ᱛᱮ ᱵᱤᱦᱟᱨ ᱯᱚᱱᱚᱛ ᱞᱟᱦᱟ ᱠᱷᱚᱱ ᱜᱮ ᱥᱟᱯᱲᱟᱣ ᱢᱮᱱᱟᱭᱟ᱾ जो राज्य जो करना चाहे अपना करे, लेकिन हमारा बहुत साफ साफ ओपिनियन है। जनसंख्या नियंत्रण के लिए अगर आप सिर्फ कानून बना करके कोई उसका उपाय करेंगे, ये सभी ठीक से संभव नहीं है। आप जरा चाइना का पता कर लीजिए, 1 से 2 किया, अब 2 के बाद भी क्या हो रहा है? तो आप देख लीजिए स्थिति, कहीं भी किसी देश का हालचाल देख लीजिए। ये सबसे बड़ी चीज है कि जब महिलाएं पूरे तौर पर पढ़ी रहेंगी तो इतनी जागृति आती है, इतना कॉन्शसनेस होता है कि अपने आप प्रजनन दर घटेगा। भी पूरे तौर पर अलर्टनेस है। हम लोग एक एक चीज को कर रहे हैं, चाहे ऑक्सीजन का मामला हो या हर चीज के लिए बहुत तेजी से। और दूसरी बात है कि सारे लोग तैयार रहें ट्रीटमेंट के लिए, जो भी अस्पताल से लेकर के जो करना पड़ेगा, वो एक एक चीज के लिए पूरी की पूरी तैयारी है। सब कॉन्शस हैं। और ये जान लीजिए कि हम लोगों के हेल्थ डिपार्टमेंट के द्वारा जितना मजबूती के साथ काम किया जा रहा है, और उसके साथ साथ चाहे जिला प्रशासन हो या अन्य लोग जो इसके साथ इंगेज रहते हैं, एक एक चीज का ध्यान रखते हैं। TMC ᱨᱮᱱ ᱟᱹᱜᱩᱣᱟᱹᱱ ᱢᱩᱠᱩᱞ ᱨᱚᱭ ᱯᱟᱵᱽᱞᱤᱠ ᱮᱠᱟᱣᱩᱱᱴᱥ ᱠᱚᱢᱤᱴᱤ ᱨᱮᱱ ᱪᱮᱭᱟᱨᱢᱮᱱ ᱠᱚ ᱛᱮᱭᱟᱨ ᱟᱠᱟᱫᱮᱭᱟ ᱟᱨ ᱚᱱᱟ ᱨᱮᱱᱟᱜ ᱜᱮ ᱵᱤᱨᱳᱫᱷ ᱠᱟᱛᱮ BJP ᱨᱮᱱ ᱟᱨᱮ ᱜᱚᱴᱟᱝ ᱵᱤᱫᱷᱟᱭᱚᱠ ᱠᱚ ᱵᱮᱝᱜᱚᱞ ᱜᱚᱵᱷᱚᱨᱱᱚᱨ ᱡᱚᱜᱫᱤᱯ ᱫᱷᱚᱱᱠᱚᱨ ᱪᱤᱴᱷᱤ ᱥᱟᱠᱟᱢ ᱠᱚ ᱮᱢᱟᱫᱮ ᱛᱟᱦᱮᱱᱟ ᱟᱨ ᱵᱤᱫᱷᱟᱱ ᱥᱚᱵᱷᱟ ᱨᱮᱱ ᱟᱨᱮ ᱜᱚᱴᱟᱝ ᱥᱚᱢᱤᱛᱤ ᱚᱫᱷᱭᱚᱠᱥ ᱛᱮᱦᱮᱧ ᱟᱠᱚᱣᱟᱜ ᱦᱩᱫᱟᱹ ᱠᱚ ᱵᱟᱹᱜᱤᱭᱮᱫᱟ ᱟᱨ ᱛᱮᱦᱮᱧ ᱫᱚᱦᱲᱟ ᱛᱮ ᱜᱚᱵᱷᱚᱨᱱᱚᱨ ᱥᱟᱶ ᱦᱚᱸᱠᱚ ᱧᱟᱯᱟᱢᱟ᱾ ᱮᱠᱟᱣᱩᱱᱴᱥ ᱠᱚᱢᱤᱴᱤ ᱨᱮᱱ ᱪᱮᱭᱟᱨᱢᱮᱱ ᱠᱚ ᱵᱮᱱᱟᱣ ᱟᱠᱟᱫᱮᱭᱟ ᱟᱨ ᱚᱱᱟ ᱨᱮᱱᱟᱜ ᱜᱮᱠᱚ ᱵᱤᱨᱳᱫᱷ ᱮᱫᱟ ᱵᱤᱡᱮᱯᱤ ᱨᱮᱱ ᱟᱨᱮ ᱜᱚᱴᱟᱝ ᱵᱤᱫᱷᱟᱭᱚᱠ᱾ ᱟᱨ ᱚᱱᱟ ᱵᱤᱨᱳᱫᱷ ᱠᱟᱛᱮ ᱩᱱᱠᱩ ᱟᱠᱚᱣᱟᱜ ᱦᱩᱫᱟᱹ ᱦᱚᱸᱠᱚ ᱵᱟᱹᱜᱤᱭᱟᱜᱼᱟ ᱢᱮᱱᱛᱮ ᱠᱚ ᱞᱟᱹᱭ ᱟᱠᱟᱫᱟ᱾ ᱟᱨ ᱚᱱᱟ ᱤᱫᱤ ᱠᱟᱛᱮ ᱦᱚᱞᱟ ᱦᱚᱸ ᱩᱱᱠᱩ ᱡᱚᱜᱽᱫᱤᱯ ᱫᱷᱚᱱᱠᱚᱨ ᱥᱟᱞᱟᱜ ᱠᱚ ᱧᱟᱯᱟᱢ ᱞᱮᱱᱟ ᱟᱨ ᱛᱮᱦᱮᱧ ᱦᱚᱸ ᱟᱨᱦᱚᱸ ᱫᱚᱦᱲᱟ ᱛᱮᱠᱚ ᱧᱟᱯᱟᱢᱟ᱾ ᱟᱨ ᱱᱚᱣᱟ ᱤᱫᱤ ᱠᱟᱛᱮ ᱜᱮ ᱟᱨᱦᱚᱸ ᱰᱤᱴᱮᱞᱥ ᱵᱚᱱ ᱵᱟᱰᱟᱭᱟ, ᱚᱱᱟ ᱠᱷᱟᱹᱛᱤᱨ ᱛᱮ ᱱᱤᱛᱚᱜ ᱤᱧ ᱥᱟᱞᱟᱜ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱚᱯᱚᱱ ᱵᱮᱨᱟ᱾ হ্যাঁ, দেখো, আজকে মুকুল রায়ের পিএসি চেয়ারম্যান পদ দেওয়ার জন্য আজকে বিজেপির পক্ষ থেকে প্রতিবাদ হিসেবে তারা যে বিধানসভার যে নটি কমিটি তাদেরকে দেওয়া হয়েছিল, সেই নটি কমিটির চেয়ারম্যান পদ থেকে বিজেপির বিধায়করা আজকে ইস্তফা করছেন, ইস্তফা দিচ্ছেন। আজকে আপনার ইয়ের নেতৃত্বে, আপনার বিরোধী দলনেতা শুভেন্দু অধিকারীর নেতৃত্বে আজকে সাতজন বিধায়ক মোট, তারা আজকে বিধানসভার স্পিকারের সঙ্গে দেখা করবেন। দুপুর 12টা নাগাদ সময় ঠিক হয়েছে। ওই সময় দেখা করার পর তার কাছে তারা পদ থেকে, তারা যে কমিটির পদে তারা রয়েছেন, সেই কমিটির পদ থেকে তারা ইস্তফা দেবেন এবং তারপর তারা সেখান থেকে দল বেঁধে শুভেন্দু অধিকারীর নেতৃত্বে তারা রাজভবনে যাবেন এবং রাজভবনে গিয়ে সেখানে স্পিকার বিমান বন্দ্যোপাধ্যায়ের বিরুদ্ধে অভিযোগ জানাবেন তারা প্রত্যেকে, কারণ যে অনৈতিকভাবে মুকুল রায়কে পিএসি চেয়ারম্যান করা হয়েছে, তারই প্রতিবাদে তার বিরুদ্ধে অভিযোগ জানাবেন তারা। কারণ সাধারণত নিয়ম অনুসারে পিএসি চেয়ারম্যান বিরোধীদের প্রাপ্য সেই পদটি, কিন্তু সেখানে মুকুল রায় তৃণমূলে যোগ দেওয়া সত্ত্বেও তাকে কিন্তু পিএসি চেয়ারম্যান পদে তাকে করা হয়েছে, অধিষ্ঠিত করা হয়েছে। এর জন্য কিন্তু স্পিকারের বিরুদ্ধে তারা অভিযোগ জানাচ্ছেন আজকে এবং রাজ্যপালের কাছে এই অভিযোগ জানানোর পাশাপাশি এছাড়াও তারা দিল্লিতে কেন্দ্রীয় নেতৃত্বের কাছেও তারা কিন্তু এই বিষয়ে অভিযোগ জানাবেন বলে জানা গেছে বিজেপি দলীয় সূত্রে। ᱚᱱᱮᱠ ᱚᱱᱮᱠ ᱫᱷᱚᱱᱱᱚᱵᱟᱫ ᱥᱚᱯᱚᱱ᱾ ᱟᱵᱚ ᱟᱸᱡᱚᱢ ᱠᱮᱜᱼᱟ ᱵᱚᱱ ᱢᱩᱠᱩᱞ ᱨᱚᱭ ᱪᱮᱭᱟᱨᱢᱮᱱ, ᱯᱤᱮᱥᱥᱤ ᱨᱮᱱ ᱪᱮᱭᱟᱨᱢᱮᱱ ᱠᱚ ᱵᱮᱱᱟᱣ ᱟᱠᱟᱫᱮ ᱠᱷᱟᱹᱛᱤᱨ ᱟᱨᱮ ᱜᱚᱴᱟᱝ ᱮᱢᱮᱞᱮ ᱨᱮᱱ, ᱵᱤᱡᱮᱯᱤ ᱨᱮᱱ ᱮᱢᱮᱞᱮ ᱠᱚ ᱟᱠᱚᱣᱟᱜ ᱦᱩᱫᱟᱹ ᱠᱚ ᱵᱟᱹᱜᱤᱭᱟᱜ ᱠᱟᱱᱟ ᱟᱨ ᱛᱮᱦᱮᱧ ᱩᱱᱠᱩ ᱡᱚᱜᱽᱫᱤᱯ ᱫᱷᱚᱱᱠᱚᱨ ᱥᱟᱞᱟᱜ ᱦᱚᱸᱠᱚ ᱧᱟᱯᱟᱢᱟ ᱱᱚᱣᱟ ᱤᱫᱤ ᱠᱟᱛᱮ᱾ ᱤᱱᱰᱤᱜᱳ ᱢᱮᱱᱮᱡᱟᱨ ᱨᱩᱯᱮᱥ ᱠᱩᱢᱟᱨ ᱜᱚᱡ ᱢᱟᱢᱞᱟ ᱨᱮ ᱯᱟᱴᱱᱟ ᱯᱩᱞᱤᱥ ᱟᱨᱤᱭᱟᱱ ᱡᱟᱭᱥᱣᱟᱞ ᱧᱩᱛᱩᱢ ᱢᱤᱫ ᱦᱚᱲ ᱠᱚ ᱮᱨᱮᱥᱴ ᱟᱠᱟᱫᱮᱭᱟ᱾ ᱱᱤᱭᱟᱹ ᱢᱟᱨᱟᱝ ᱟᱨᱦᱚᱸ ᱯᱮ ᱦᱚᱲ ᱠᱚ ᱮᱨᱮᱥᱴ ᱟᱠᱟᱫ ᱠᱚᱣᱟ᱾ ᱟᱨᱤᱭᱟᱱ ᱡᱟᱭᱥᱣᱟᱞ ᱫᱚ ᱯᱩᱞᱤᱥᱟᱜ ᱵᱚᱛᱚᱨ ᱛᱮ ᱵᱤᱦᱟᱨ, ᱵᱮᱝᱜᱚᱞ, ᱡᱷᱟᱲᱠᱷᱚᱸᱰ, ᱩᱛᱛᱚᱨᱟᱠᱷᱚᱸᱰ ᱮᱢᱟᱱ ᱯᱚᱱᱚᱛ ᱠᱚᱨᱮᱭ ᱩᱠᱩ ᱵᱟᱲᱟᱭ ᱠᱟᱱ ᱛᱟᱦᱮᱱᱟ᱾ ᱞᱟᱹᱭ ᱛᱮᱱᱟᱜ ᱠᱟᱛᱷᱟ ᱠᱟᱱᱟ, 12 ᱡᱟᱱᱩᱣᱟᱨᱤ ᱦᱤᱞᱳᱜ ᱤᱱᱰᱤᱜᱳ ᱮᱭᱟᱨᱞᱟᱭᱤᱱᱥ ᱟᱨ ᱯᱟᱴᱱᱟ ᱮᱭᱟᱨᱯᱳᱨᱴ ᱨᱮᱱ ᱥᱴᱮᱥᱚᱱ ᱢᱮᱱᱮᱡᱟᱨ ᱨᱩᱯᱮᱥ ᱥᱤᱝ ᱥᱮᱸᱜᱮᱞ ᱥᱟᱨ ᱴᱩᱴᱤ ᱠᱟᱛᱮ ᱠᱚ ᱜᱚᱡ ᱞᱮᱫᱮᱭᱟ᱾ ᱱᱚᱣᱟ ᱜᱷᱚᱴᱚᱱ ᱨᱮ ᱢᱩᱠᱷᱭᱟᱹ ᱟᱨᱳᱯᱤ ᱨᱤᱛᱩᱨᱟᱡᱽ ᱥᱤᱝ ᱫᱚ ᱯᱩᱭᱞᱩ ᱨᱮᱜᱮ ᱠᱚ ᱮᱨᱮᱥᱴ ᱟᱠᱟᱫᱮᱭᱟ ᱟᱨ ᱱᱤᱛᱚᱜ ᱟᱨᱦᱚᱸ ᱢᱤᱫ ᱦᱚᱲ ᱠᱚ ᱮᱨᱮᱥᱴ ᱠᱟᱫᱮᱭᱟ᱾ ᱵᱷᱟᱨᱚᱛ ᱨᱮᱱ ᱦᱤᱨᱟᱹ ᱵᱮᱯᱟᱨᱤᱭᱟᱹ ᱢᱮᱦᱩᱞ ᱪᱳᱠᱥᱤ ᱦᱚᱲᱢᱚ ᱵᱟᱝ ᱵᱷᱟᱹᱜᱤ ᱛᱟᱭ ᱠᱷᱟᱹᱛᱤᱨ ᱦᱟᱭᱠᱳᱨᱴ ᱵᱮᱞ ᱠᱚ ᱮᱢ ᱟᱠᱟᱣᱫᱮᱭᱟ ᱟᱨ ᱥᱟᱶᱛᱮ ᱠᱳᱨᱴ ᱩᱱᱤ 10,000 ᱤᱥᱴᱟᱨᱱ ᱠᱮᱨᱤᱵᱤᱭᱟᱱ ᱰᱚᱞᱟᱨᱥ ᱡᱚᱢᱟ ᱨᱮᱱᱟᱜ ᱦᱚᱸᱠᱚ ᱢᱮᱱ ᱠᱟᱣᱫᱮᱭᱟ᱾ ᱵᱟᱰᱟᱭ ᱡᱚᱝ ᱠᱟᱛᱷᱟ ᱠᱟᱱᱟ, ᱦᱤᱨᱟᱹ ᱵᱮᱯᱟᱨᱤᱭᱟᱹ ᱢᱮᱦᱩᱞ ᱪᱳᱠᱥᱤ ᱫᱚ ᱵᱷᱟᱨᱚᱛ ᱨᱮᱱᱟᱜ ᱵᱮᱝᱠᱥ ᱠᱷᱚᱱ 13,500 ᱠᱳᱴᱤ ᱴᱟᱠᱟ ᱨᱮᱱᱟᱜ ᱨᱤᱱ ᱮ ᱦᱟᱛᱟᱣ ᱞᱮᱫᱟ ᱟᱨ ᱤᱱᱟᱹ ᱛᱟᱭᱚᱢ ᱵᱟᱦᱨᱮ ᱫᱤᱥᱚᱢ ᱨᱮᱭ ᱫᱟᱹᱲ ᱞᱮᱫᱟ᱾ ᱩᱱᱤ ᱱᱤᱛ ᱰᱳᱢᱤᱱᱤᱠᱟ ᱦᱟᱭᱠᱳᱨᱴ ᱨᱮ ᱠᱮᱥ ᱪᱟᱞᱟᱜ ᱠᱟᱱ ᱛᱟᱭᱟ᱾ ᱢᱮᱦᱩᱞ ᱪᱳᱠᱥᱤ ᱨᱮᱱ ᱩᱠᱤᱞ ᱵᱤᱡᱚᱭ ᱟᱜᱚᱨᱣᱟᱞ ᱮ ᱞᱟᱹᱭ ᱟᱠᱟᱫᱟ, ᱠᱳᱨᱴ ᱱᱤᱛᱚᱜ ᱢᱮᱦᱩᱞ ᱪᱳᱠᱥᱤ ᱵᱮᱞ ᱠᱚ ᱮᱢ ᱠᱟᱣᱫᱮᱭᱟ, ᱢᱮᱱᱠᱷᱟᱱ ᱦᱚᱲᱢᱚ ᱵᱮᱥ ᱞᱮᱱ ᱛᱟᱭ ᱠᱷᱟᱱ ᱜᱮ ᱫᱚᱦᱲᱟ ᱛᱮ ᱰᱳᱢᱤᱱᱤᱠᱟ ᱦᱟᱭᱠᱳᱨᱴ ᱨᱮ ᱦᱟᱹᱡᱤᱨ ᱦᱩᱭᱩᱜ ᱛᱟᱭᱟ᱾ Rule of law has been upheld by the Dominican High Court. It was our stand that a person, even though an accused, has a right to get treated by the doctor of his own choice and should be provided medical facilities of his own choice. And as the cause of torture, Mr. Mehul Choksi had developed neurological issues and there were not fine facilities in Dominica. So they proposed to send him to Trinidad, but we pointed out that we want to go to Antigua because they are the doctors of our choice who've been treating us and who knows our history are there. So he should be sent back to Antigua, and the court acceded to our request and allowed him to go back to Antigua, get himself medically treated till he is fit to travel. Uttarakhand police ᱨᱮᱱ ᱰᱤᱟᱭᱡᱤ ᱱᱤᱞᱮᱥ ᱟᱱᱚᱱᱫ ᱞᱟᱹᱭ ᱟᱠᱟᱫᱟᱭ, ᱩᱛᱛᱚᱨᱟᱠᱷᱚᱸᱰ ᱨᱮ ᱡᱟᱦᱟᱸᱭ ᱫᱟᱬᱟᱱ ᱦᱚᱲ ᱠᱚ ᱦᱤᱡᱩᱜ ᱠᱟᱱᱟ, ᱩᱱᱠᱩ RT-PCR test ᱨᱮᱱᱟᱜ ᱨᱤᱯᱳᱨᱴ ᱩᱫᱩᱜ ᱦᱩᱭᱩᱜ ᱛᱟᱠᱚᱣᱟ ᱟᱨ ᱛᱚᱵᱮ ᱠᱷᱟᱱ ᱜᱮ ᱩᱱᱠᱩ ᱩᱛᱛᱚᱨᱟᱠᱷᱚᱸᱰ ᱨᱮᱠᱚ ᱵᱚᱞᱚ ᱦᱚᱪᱚ ᱟᱠᱚᱣᱟ᱾ ᱟᱨ ᱦᱤᱡᱩᱜ ᱢᱟᱲᱟᱝ ᱨᱮᱜᱮ ᱩᱱᱠᱩ ᱫᱚ ᱦᱳᱴᱮᱞ ᱵᱩᱠᱤᱝ ᱦᱚᱸ ᱦᱩᱭᱩᱜ ᱛᱟᱠᱚᱣᱟ᱾ ᱟᱨ ᱱᱚᱣᱟ ᱨᱮᱱᱟᱜ ᱤᱱᱯᱷᱚᱨᱢᱮᱥᱚᱱ ᱫᱚ ᱟᱹᱰᱤ ᱫᱤᱱ ᱢᱟᱲᱟᱝ ᱨᱮᱜᱮ ᱠᱚ ᱮᱢ ᱞᱮᱫᱟ ᱯᱳᱨᱴᱟᱞ ᱛᱟᱞᱟᱛᱮ, ᱢᱮᱱᱠᱷᱟᱱ ᱮᱱᱛᱮ ᱨᱮᱦᱚᱸ ᱦᱚᱲ ᱵᱟᱝ ᱠᱚ ᱢᱟᱱᱟᱣ ᱮᱫᱟ ᱟᱹᱱ ᱟᱹᱨᱤ᱾ ᱟᱨ ᱱᱤᱭᱟᱹ ᱦᱟᱯᱛᱟ ᱜᱮ 4000 ᱠᱷᱚᱱ ᱦᱚᱸ ᱡᱟᱹᱥᱛᱤ ᱜᱟᱹᱰᱤ ᱠᱚ ᱨᱩᱣᱟᱹᱲ ᱟᱠᱟᱫᱟ ᱯᱩᱞᱤᱥ, ᱩᱱᱠᱩ ᱴᱷᱮᱱ RT-PCR report ᱵᱟᱝ ᱛᱟᱦᱮᱸ ᱠᱟᱱ ᱠᱷᱟᱹᱛᱤᱨ᱾ जो है, जो ये जो अभी वीकेंड गया, उसके लिए एक व्यवस्था करी थी, जिसमें कि जो जितने भी पर्यटक उत्तराखंड की तरफ आ रहे हैं, उनको एक मैसेज दिया गया था कि आप अगर उत्तराखंड आ रहे हैं तो अपना RT-PCR test करा के आए और जो है पंजीकरण, रजिस्ट्रेशन जरूर करा के आए। और उनको ये भी कहा गया था कि अगर आपको होटल में बुकिंग नहीं है तो आपको लौटाया भी जा सकता है वापस। तो हमने इस तरह से प्लानिंग करी कि जहाँ जहाँ ऐसे पर्यटक स्थल है, जैसे मसूरी हो गया, नैनीताल, इस पे ज़्यादा फोकस किया गया। इसमें बॉर्डर चेक पोस्ट लगाए गए, आने वाले हर पर्यटक की हमने चेकिंग करी। और जो वीकेंड अभी गया, सैटरडे संडे, इसमें लगभग जो है 4000 वाहन तो मसूरी से लौटाए गए, 4000 वाहन नैनीताल से लौटाए गए। तो मेरी जो है सभी जो है पूरे भारत के जितने भी पर्यटक उत्तराखंड की तरफ आ रहे हैं, उनसे विनम्र अनुरोध है, उनसे विनंती है कि अगर आप उत्तराखंड की तरफ आ रहे हैं तो अपना RT-PCR जरूर करा के लाए, ऑनलाइन पोर्टल पर रजिस्ट्रेशन करें और जो है होटल की बुकिंग अपनी होगी तभी आपको आने दिया जाएगा। ᱛᱟᱞᱢᱟ ᱥᱚᱨᱠᱟᱨᱟᱜ ᱯᱮᱭᱟ ᱪᱟᱹᱥᱤ ᱟᱭᱤᱱ ᱵᱤᱨᱩᱫᱷ ᱛᱮ ᱪᱟᱹᱥᱤ ᱦᱚᱲ ᱠᱚ ᱟᱠᱚᱣᱟᱜ ᱦᱩᱞᱥᱟᱹᱭ ᱛᱚᱸᱜᱮ ᱨᱮᱜᱮ ᱠᱚ ᱫᱚᱦᱚ ᱟᱠᱟᱫᱟ᱾ ᱦᱚᱞᱟ ᱪᱟᱹᱥᱤ ᱠᱚᱨᱮᱱ ᱟᱹᱜᱩᱣᱟᱱ ᱨᱟᱠᱮᱥ ᱴᱤᱠᱟᱭᱮᱛ ᱞᱟᱹᱭ ᱟᱠᱟᱫᱟᱭ, ᱫᱤᱞᱞᱤ ᱥᱚᱝᱥᱚᱫ ᱨᱮ 19 ᱡᱩᱞᱟᱭ ᱠᱷᱚᱱ ᱮᱛᱚᱦᱚᱵᱚᱜ ᱞᱟᱹᱜᱤᱫᱼᱟ 2021 ᱥᱮᱨᱢᱟ ᱨᱮᱱᱟᱜ ᱢᱚᱱᱥᱩᱱ ᱥᱚᱛᱨᱚ ᱠᱟᱹᱢᱤ ᱦᱚᱨᱟ᱾ ᱚᱱᱟ ᱠᱟᱹᱢᱤ ᱦᱚᱨᱟ ᱨᱮ ᱫᱤᱱ ᱜᱮ ᱣᱟᱨᱱᱤᱝ ᱞᱮᱴᱟᱨ ᱠᱚ ᱮᱢᱟ, ᱥᱟᱶᱛᱮ ᱥᱚᱝᱥᱚᱫ ᱨᱮ ᱟᱨ ᱫᱤᱱ ᱜᱮ ᱥᱚᱝᱥᱚᱫ ᱵᱷᱚᱵᱚᱱ ᱥᱟᱢᱟᱝ ᱨᱮ ᱟᱠᱚ ᱫᱷᱚᱨᱱᱟ ᱦᱚᱸᱠᱚ ᱩᱫᱩᱜᱟ᱾ ᱛᱟᱞᱢᱟ ᱥᱚᱨᱠᱟᱨᱟᱜ ᱯᱮᱭᱟ ᱪᱟᱹᱥᱤ ᱟᱭᱤᱱ ᱵᱤᱨᱩᱫᱷ ᱛᱮ ᱟᱹᱰᱤ ᱜᱟᱱ ᱪᱟᱹᱥᱤ ᱦᱚᱲ ᱱᱤᱛ ᱫᱤᱞᱞᱤ ᱨᱮᱭᱟᱜ ᱮᱢᱟᱱ ᱵᱚᱰᱟᱨ ᱠᱚᱨᱮ 8 ᱪᱟᱸᱫᱚ ᱠᱷᱚᱱᱟᱜ ᱦᱚᱲ ᱠᱚᱣᱟᱜ ᱞᱟᱹᱭ, ᱡᱟᱦᱟᱸ ᱛᱤᱱ ᱦᱟᱹᱵᱤᱡ ᱪᱟᱹᱥᱤ ᱟᱭᱤᱱ ᱵᱟᱝ ᱵᱚᱫᱚᱞᱚᱜᱼᱟ ᱟᱨ ᱥᱟᱶᱛᱮ MSP ᱟᱭᱤᱱ ᱵᱟᱝ ᱞᱟᱹᱜᱩᱜᱼᱟ, ᱩᱱ ᱦᱟᱹᱵᱤᱡ ᱛᱮ ᱟᱠᱚᱣᱟᱜ ᱦᱩᱞᱥᱟᱹᱭ ᱛᱚᱸᱜᱮ ᱨᱮᱠᱚ ᱫᱚᱦᱚᱭᱟ᱾ ᱪᱟᱹᱥᱤ ᱠᱚᱨᱮᱱ ᱟᱹᱜᱩᱣᱟᱹᱱ ᱨᱟᱠᱮᱥ ᱴᱤᱠᱟᱹᱛ ᱦᱚᱞᱟᱭ ᱞᱟᱹᱭ ᱠᱮᱫᱟᱭ, ᱫᱟᱨᱟᱭ ᱠᱟᱱ 17 ᱡᱩᱞᱟᱭ ᱠᱷᱚᱱᱟᱜ ᱵᱤᱫᱷᱟᱱ ᱥᱚᱵᱷᱟ ᱥᱚᱫᱚᱱ ᱨᱮ ᱢᱚᱱᱥᱩᱱ ᱥᱚᱛᱨᱚ ᱠᱟᱹᱢᱤ ᱦᱚᱨᱟ ᱮᱛᱚᱦᱚᱵᱚᱜ ᱠᱟᱱᱟ᱾ ᱟᱨ ᱚᱱᱟ ᱢᱚᱱᱥᱩᱱ ᱥᱚᱛᱨᱚ ᱠᱟᱹᱢᱤ ᱦᱚᱨᱟ ᱨᱮ ᱫᱤᱱᱟᱹᱢ ᱜᱮ ᱢᱤᱫ ᱣᱟᱨᱱᱤᱝ ᱞᱮᱴᱟᱨ ᱠᱚ ᱮᱢᱟ ᱠᱚᱣᱟ ᱥᱚᱝᱥᱚᱫ ᱵᱷᱚᱵᱚᱱ ᱨᱮ᱾ ᱟᱨ ᱚᱱᱟ ᱥᱚᱝᱥᱚᱫ ᱵᱷᱚᱵᱚᱱ ᱥᱟᱢᱟᱝ ᱨᱮ ᱢᱚᱬᱮ ᱜᱚᱴᱟᱝ ᱪᱟᱹᱥᱤ ᱦᱚᱲ ᱡᱟᱨᱣᱟ ᱠᱟᱛᱮ ᱫᱤᱞᱞᱤ ᱥᱚᱝᱥᱚᱫ ᱵᱷᱚᱵᱚᱱ ᱨᱮ ᱡᱟᱦᱟᱸ ᱛᱤᱱ ᱦᱟᱹᱵᱤᱡ ᱢᱚᱱᱥᱩᱱ ᱥᱚᱛᱨᱚ ᱵᱟᱡᱮᱴ ᱠᱟᱹᱢᱤ ᱦᱚᱨᱟ ᱪᱟᱞᱟᱜᱼᱟ, ᱩᱱ ᱚᱠᱛᱚ ᱦᱟᱹᱵᱤᱡ ᱫᱤᱱᱟᱹᱢ ᱜᱮ ᱪᱟᱹᱥᱤ ᱠᱚ ᱥᱚᱝᱥᱚᱫ ᱥᱟᱢᱟᱝ ᱨᱮ ᱫᱷᱚᱨᱱᱟ ᱠᱚ ᱮᱢᱟ ᱢᱮᱱᱛᱮ᱾ ᱥᱟᱶᱛᱮ ᱦᱚᱞᱟ ᱨᱟᱠᱮᱥ ᱴᱤᱠᱟᱹᱛ ᱟᱨᱦᱚᱸ ᱞᱟᱹᱭ ᱠᱮᱫᱟ, ᱡᱟᱦᱟᱸ ᱛᱤᱱ ᱦᱟᱹᱵᱤᱡ ᱛᱟᱞᱢᱟ ᱥᱚᱨᱠᱟᱨ ᱯᱮᱭᱟ ᱪᱟᱹᱥᱤ ᱟᱭᱤᱱ ᱵᱟᱭ ᱵᱚᱫᱚᱞᱟ, ᱩᱱ ᱦᱟᱹᱵᱤᱡ ᱛᱮ ᱩᱱᱠᱩ ᱦᱩᱞᱥᱟᱹᱭ ᱵᱟᱝ ᱠᱚ ᱢᱩᱪᱟᱹᱫᱟ᱾ देखो, किसान यहाँ से वापसी नहीं जाने का, किसान रहेगा यहीं पे ही, जब तक सरकार बातचीत नहीं करेगी, बात नहीं मानेगी। हम यहाँ से घर वापसी नहीं जा रहे। ᱥᱟᱶᱛᱮ ᱟᱨᱦᱚᱸ ᱞᱟᱹᱭ ᱠᱮᱫᱟ, ᱛᱟᱞᱢᱟ ᱥᱚᱨᱠᱟᱨ ᱪᱟᱹᱥᱤ ᱟᱭᱤᱱ ᱵᱟᱠᱷᱨᱟ ᱛᱮ ᱜᱟᱯᱟᱞᱢᱟᱨᱟᱣ ᱞᱟᱹᱠᱛᱤ ᱠᱟᱱ ᱛᱟᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱚᱞᱟ ᱳᱨᱟᱣ ᱥᱚᱢᱟᱡᱽ ᱨᱮᱱ ᱦᱚᱲ ᱠᱚ ᱨᱟᱸᱪᱤ ᱨᱮᱱᱟᱜ ᱞᱮᱢᱯᱳ ᱟᱛᱳ ᱨᱮ ᱱᱟᱯᱟᱭ ᱱᱤᱨᱟᱹᱭ ᱛᱟᱦᱮᱱ ᱞᱟᱹᱜᱤᱫ ᱟᱠᱚᱣᱟᱜ ᱟᱹᱨᱤᱪᱟᱹᱞᱤ ᱞᱮᱠᱟᱛᱮ ᱵᱚᱸᱜᱟ ᱵᱟᱠᱷᱮᱲ ᱧᱩᱢ ᱦᱟᱞᱟᱝ ᱥᱟᱶᱛᱮ ᱥᱟᱨᱱᱟ ᱫᱷᱚᱨᱚᱢ ᱡᱷᱟᱱᱰᱟ ᱠᱚ ᱵᱤᱫ ᱠᱮᱫᱟ ᱟᱨ ᱠᱚ ᱵᱚᱸᱜᱟ ᱵᱩᱨᱩ ᱠᱮᱫᱟ᱾ ᱚᱱᱟ ᱵᱚᱸᱜᱟ ᱵᱩᱨᱩ ᱟᱠᱷᱲᱟ ᱨᱮ ᱥᱩᱨ ᱥᱩᱯᱩᱨ ᱨᱮᱱ ᱦᱚᱲ ᱠᱚ ᱥᱮᱴᱮᱨ ᱠᱟᱛᱮ ᱠᱚ ᱜᱚᱰ ᱡᱚᱦᱟᱨ ᱠᱮᱫᱟ᱾ ᱟᱨ ᱚᱱᱟ ᱵᱚᱸᱜᱟ ᱴᱷᱟᱶ ᱨᱮ ᱫᱷᱚᱨᱚᱢ ᱞᱟᱹᱣᱲᱤᱭᱟᱹ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱱᱤᱥᱩ ᱳᱨᱟᱣ ᱥᱟᱶᱛᱮ ᱥᱚᱱᱫᱤᱯ ᱳᱨᱟᱣ᱾ ᱦᱚᱞᱟ ᱡᱷᱟᱲᱠᱷᱚᱸᱰ ᱯᱚᱱᱚᱛ ᱨᱮ ᱢᱟᱪᱮᱛ ᱨᱟᱢᱠᱩᱨ ᱢᱩᱨᱢᱩ, ᱩᱫᱽᱫᱮᱥᱥᱚᱨᱤ ᱦᱮᱢᱵᱨᱚᱢ, ᱚᱱᱤᱞ ᱠᱩᱢᱟᱨ ᱦᱟᱸᱥᱫᱟ ᱮᱢᱟᱱ ᱠᱚᱣᱟᱜ ᱜᱚᱲᱚ ᱥᱚᱯᱚᱦᱚᱫ ᱛᱮ ᱟᱨ ᱠᱩᱨᱩᱢᱩᱴᱩ ᱛᱮ ᱞᱟᱞᱯᱟᱹᱱᱤᱭᱟᱹ ᱨᱮᱱᱟᱜ ᱫᱷᱟᱱᱵᱟᱫᱽ ᱟᱹᱛᱩ ᱨᱮ ᱫᱤᱥᱚᱢ ᱜᱚᱢᱠᱮ ᱚᱞ ᱤᱛᱩᱱ ᱟᱥᱲᱟ ᱠᱚ ᱵᱮᱨᱮᱫ ᱟᱠᱟᱫᱟ᱾ ᱚᱱᱟ ᱚᱞ ᱤᱛᱩᱱ ᱟᱥᱲᱟ ᱨᱮ ᱱᱤᱛ ᱚᱞ ᱤᱱᱰᱤᱭᱟ ᱥᱟᱱᱛᱟᱞᱤ ᱮᱰᱩᱠᱮᱥᱚᱱ ᱠᱟᱣᱩᱱᱥᱤᱞᱟᱜ ᱥᱤᱞᱮᱵᱟᱥ ᱞᱮᱠᱟᱛᱮ ᱯᱟᱹᱴᱷᱩᱣᱟᱹ ᱠᱚ ᱥᱮᱪᱮᱫ ᱦᱚᱨᱟ ᱪᱟᱞᱟᱜ ᱠᱟᱱ ᱛᱟᱠᱚᱣᱟ᱾ ᱦᱤᱢᱟᱪᱚᱞ ᱯᱨᱚᱫᱮᱥ ᱨᱮ ᱟᱹᱰᱤ ᱡᱟᱹᱥᱛᱤ ᱫᱟᱜ ᱮ ᱡᱟᱹᱲᱤ ᱟᱠᱟᱫᱟ ᱟᱨ ᱵᱩᱨᱩ ᱫᱷᱟᱥᱱᱟ ᱫᱷᱟᱹᱥᱩᱲ ᱟᱠᱟᱱ ᱛᱮ 3 ᱱᱚᱢᱵᱚᱨ ᱨᱟᱡᱽ ᱰᱟᱦᱟᱨ ᱵᱚᱱᱫ ᱟᱠᱟᱱᱟ᱾ ᱚᱱᱟᱛᱮ ᱠᱩᱞᱩ ᱠᱷᱚᱱ ᱢᱟᱱᱟᱞᱤ ᱪᱟᱞᱟᱜ ᱰᱟᱦᱟᱨ ᱥᱟᱶᱛᱮ ᱢᱟᱱᱟᱞᱤ ᱠᱳᱴᱞᱟ ᱪᱟᱞᱟᱜ ᱰᱟᱦᱟᱨ ᱦᱚᱸ ᱵᱚᱱᱫ ᱟᱠᱟᱱᱟ᱾ ᱫᱟᱜ ᱡᱟᱹᱲᱤ ᱠᱷᱟᱹᱛᱤᱨ ᱛᱮ ᱚᱱᱟ ᱴᱚᱴᱷᱟ ᱨᱮ ᱰᱩᱵᱟᱹ ᱫᱟᱜ ᱵᱟᱹᱲᱛᱤ ᱟᱠᱟᱱᱟ᱾ ᱩᱫᱽᱫᱷᱟᱨ ᱠᱟᱹᱢᱤ ᱞᱟᱹᱜᱤᱫ ᱛᱮ ᱟᱨ ᱦᱚᱲ ᱠᱚ ᱴᱷᱮᱱ ᱡᱚᱢᱟᱜ ᱧᱩᱣᱟᱜ ᱥᱮᱴᱮᱨ ᱞᱟᱹᱜᱤᱫ ᱛᱮ ᱠᱮᱱᱫᱨᱤᱭᱚ ᱢᱚᱱᱛᱨᱤ ᱚᱢᱤᱛ ᱥᱟᱦ NDRF ᱨᱮᱱ ᱴᱤᱢ ᱮ ᱵᱷᱮᱡᱟ ᱟᱠᱟᱫ ᱠᱚᱣᱟ᱾ ᱦᱤᱢᱟᱪᱚᱞ ᱯᱨᱚᱫᱮᱥ ᱨᱮᱱ ᱢᱩᱠᱷᱭᱚᱢᱚᱱᱛᱨᱤ ᱡᱚᱭᱨᱟᱢ ᱴᱷᱟᱠᱩᱨ ᱦᱚᱸ ᱡᱟᱦᱟᱱ ᱮᱴᱠᱮᱴᱚᱬᱮ ᱨᱮ ᱜᱚᱲᱚ ᱧᱟᱢ ᱞᱟᱹᱜᱤᱫ ᱛᱮ ᱚᱢᱤᱛ ᱥᱟᱦ ᱥᱟᱞᱟᱜ ᱡᱳᱜᱟᱡᱳᱜᱽ ᱦᱚᱸᱭ ᱫᱚᱦᱚ ᱟᱠᱟᱫᱟ᱾ ᱡᱷᱟᱲᱠᱷᱚᱸᱰ ᱯᱚᱱᱚᱛ ᱨᱟᱸᱪᱤ ᱨᱮ ᱱᱤᱛ ᱫᱷᱟᱹᱵᱤᱡ 29 ᱜᱚᱴᱟᱝ ᱦᱚᱲ ᱵᱞᱮᱠ ᱯᱷᱟᱝᱜᱟᱥ ᱟᱡᱟᱨ ᱛᱮᱠᱚ ᱜᱚᱡ ᱜᱩᱨ ᱟᱠᱟᱱᱟ ᱟᱨ 32 ᱜᱚᱴᱟᱝ ᱦᱚᱲ ᱠᱚ ᱵᱮᱥ ᱨᱩᱣᱟᱹᱲ ᱟᱠᱟᱱᱟ᱾ ᱚᱱᱠᱟᱜᱮ ᱥᱚᱨᱠᱟᱨᱟᱜ ᱞᱮᱠᱷᱟ ᱞᱮᱠᱟᱛᱮ ᱱᱤᱛ ᱫᱷᱟᱹᱵᱤᱡ 98 ᱜᱚᱴᱟᱝ ᱦᱚᱲ ᱵᱞᱮᱠ ᱯᱷᱟᱝᱜᱟᱥ ᱟᱡᱟᱨ ᱛᱮᱠᱚ ᱥᱤᱵᱚᱲ ᱦᱚᱪᱚ ᱟᱠᱟᱱᱟ᱾ ᱡᱟᱹᱥᱛᱤ ᱠᱟᱭᱛᱮ ᱠᱳᱨᱳᱱᱟ ᱟᱡᱟᱨ ᱠᱷᱚᱱ ᱵᱮᱥ ᱟᱠᱟᱱ ᱢᱟᱹᱱᱢᱤ ᱠᱚᱜᱮ ᱱᱚᱣᱟ ᱵᱞᱮᱠ ᱯᱷᱟᱝᱜᱟᱥ ᱟᱡᱟᱨ ᱛᱮᱠᱚ ᱥᱤᱵᱚᱲ ᱦᱚᱪᱚᱜ ᱠᱟᱱᱟ᱾ ᱦᱚᱞᱟ ᱡᱚᱢᱢᱩ ᱠᱟᱥᱢᱤᱨ ᱨᱮᱱᱟᱜ ᱠᱩᱯᱣᱟᱲᱟ ᱨᱮ ᱤᱱᱰᱤᱭᱟᱱ ᱟᱨᱢᱤ ᱟᱨ ᱵᱷᱟᱜᱽᱣᱟᱱ ᱢᱚᱦᱟᱵᱤᱨ ᱵᱤᱠᱞᱟᱝ ᱥᱚᱦᱟᱭᱚᱛᱟ ᱥᱚᱢᱤᱛᱤᱭᱟᱜ ᱠᱩᱨᱩᱢᱩᱴᱩ ᱛᱮ ᱢᱤᱫᱴᱟᱝ ᱠᱮᱢᱯ ᱠᱚ ᱥᱟᱯᱲᱟᱣ ᱞᱮᱫᱟ᱾ ᱚᱱᱟ ᱠᱮᱢᱯ ᱛᱟᱞᱟᱛᱮ ᱡᱟᱦᱟᱸᱭ ᱠᱚ ᱛᱤ ᱡᱟᱸᱜᱟ ᱛᱮᱠᱚ ᱠᱷᱟᱴᱚ ᱜᱮᱭᱟ, ᱩᱱᱠᱩ ᱠᱚ ᱞᱟᱹᱜᱤᱫ ᱦᱩᱭᱤᱞ ᱪᱮᱭᱟᱨ ᱥᱟᱶᱛᱮ ᱟᱨᱦᱚᱸ ᱟᱹᱰᱤ ᱟᱭᱢᱟ ᱥᱟᱢᱟᱱ ᱠᱚ ᱮᱢᱟᱦᱟᱫ ᱠᱚᱣᱟ᱾ जैसा कि आज आराम मिला सबको, केरन के लोगों के, कुपवाड़ा के लोगों के, वारसोन, गजरियाल, फरकियाँ, चौकीबाल, सबको आराम मिला। मैं कहता हूँ कि ऐसा आराम हमारे कश्मीर के अंदर कुपवाड़ा हिल एरिया है, हिल एरिया के अंदर में मिलना चाहिए। ये एसपी का काम है, डीसी का काम है, ये ऐसा काम करना। मुबारक करता हूँ मैं फौज को। हो गया, ये हम चलने काबिल नहीं थे, तो हमारे पर फिर भी रब की करीमी हो गई, रब का रहम हो गया, जो हमें थोड़ा चलने का सहारा हो गया और हम इस पर टुरते फिरते हैं। टांग भी हो गया था, मैन लगा था, मैं काम कर रहा था फौज के अंदर जी, तो बॉर्डर पर लगे रहते मैन, तो चलते चलते पता नहीं था, उस टाइम पर मैं था भी छोटा था। तो बिल्कुल अच्छा फ़ायदा है जी, बहुत अच्छा फ़ायदा है। ᱯᱟᱧᱡᱟᱵᱽ ᱨᱮᱱᱟᱜ ᱞᱩᱫᱷᱤᱭᱟᱱᱟ ᱨᱟᱦᱳ ᱨᱳᱰ ᱨᱮ ᱢᱤᱫᱴᱟᱝ ᱨᱳᱰ ᱮᱠᱥᱤᱰᱮᱱᱴ ᱛᱮ ᱢᱤᱫ ᱦᱚᱲᱮ ᱜᱚᱡ ᱜᱩᱨ ᱟᱠᱟᱱᱟ᱾ ᱜᱷᱚᱴᱚᱱ ᱛᱟᱭᱚᱢ ᱞᱩᱫᱷᱤᱭᱟᱱᱟ ᱨᱮᱱ ᱦᱚᱲ ᱠᱚ ᱨᱟᱹᱜᱤ ᱛᱮ ᱴᱨᱟᱠ ᱜᱟᱹᱰᱤ ᱨᱮ ᱥᱮᱸᱜᱮᱞ ᱠᱚ ᱞᱟᱜᱟᱣ ᱟᱠᱟᱫᱟ᱾ ਹਾਂਜੀ, ਐਕਸੀਡੈਂਟ ਹੋਇਆ ਹੈ ਜੀ ਟਿੱਪਰ ਨਾਲ। ਬਾਕੀ ਟੀਮ ਸਾਡੀ ਮੌਕੇ ਤੇ ਹਾਜ਼ਰ ਹੈ ਤੇ ਜਾਂਚ ਕਰ ਰਹੇ ਹੈਗੇ। ਮੈਡਮ, ਮਿਹਰਬਾਨ ਮੈਡਮ ਦੇ ਕੋਈ ਜ਼ਖਮੀ ਵੀ ਹੋਏ? ਉਹਦੇ ਬਾਰੇ ਜੀ ਚੈੱਕ ਕਰ ਰਹੇ ਹਾਂ ਕੀ ਹੈਗਾ ਸਟੇਟਸ, ਔਰ ਪਹਿਲਾਂ ਇਹਦੀ ਕਾਰਵਾਈ ਕਰ ਲਈਏ ਜਿਹੜੇ ਮੌਕੇ ਤੇ ਬਣਦੀ ਹੈ। ਪੁਲਿਸ ਪ੍ਰਸ਼ਾਸਨ ਵੱਲੋਂ ਆਉਂਦੇ ਸਾਰ ਜਿਹੜੇ ਲੋਕਾਂ ਦੇ ਡਾਂਗਾਂ ਬਰਸਾਈਆਂ ਗਈਆਂ, ਉਹਦੇ ਬਾਰੇ? ਇਹ ਜੀ ਵੈਰੀਫਾਈ ਕਰਕੇ ਦੱਸਦੇ ਹਾਂ। ਇਹਦੇ 'ਚ ਪਥਰਾਵ ਹੋਇਆ ਸੀ, ਕੀ ਹੈ, ਡਾਂਗਾਂ ਬਰਸੀਆਂ ਕਿ ਪਥਰਾਵ ਹੋਇਆ, that needs to be checked. Kolkata ISKCON Jagannath ᱢᱚᱱᱫᱤᱨ ᱨᱮ ᱢᱩᱠᱷᱭᱚᱢᱚᱱᱛᱨᱤ ᱢᱚᱢᱚᱛᱟ ᱵᱟᱱᱟᱨᱡᱤ 556 ᱜᱚᱴᱟᱝ ᱯᱨᱚᱥᱟᱫ ᱮ ᱵᱷᱮᱡᱟ ᱟᱠᱟᱫᱟ᱾ ᱟᱨ ᱢᱚᱱᱛᱨᱤ ᱯᱟᱹᱨᱪᱷᱟᱹᱣ ᱛᱟᱭᱚᱢ ᱜᱮ ᱚᱱᱟ ᱨᱚᱛᱷ ᱜᱟᱹᱰᱤ ᱫᱚᱠᱚ ᱜᱩᱱᱩᱨ ᱞᱮᱫᱟ᱾ ᱢᱮᱱᱠᱷᱟᱱ ᱠᱳᱨᱳᱱᱟ ᱟᱡᱟᱨ ᱠᱷᱟᱹᱛᱤᱨ ᱛᱮ ᱚᱱᱟ ᱨᱚᱛᱷ ᱡᱟᱛᱨᱟ ᱨᱮ ᱱᱤᱭᱟᱹ ᱥᱮᱨᱢᱟ ᱫᱚ ᱡᱟᱹᱥᱛᱤ ᱦᱚᱲ ᱵᱟᱝ ᱠᱚ ᱡᱟᱣᱨᱟ ᱟᱠᱟᱱᱟ᱾ ᱢᱚᱦᱟᱨᱟᱥᱴᱨᱚ ᱯᱚᱱᱚᱛ ᱨᱮᱱᱟᱜ ᱱᱟᱥᱤᱠ ᱨᱮ ᱟᱜᱮ ᱯᱮ ᱜᱚᱴᱟᱝ ᱜᱷᱟᱨᱚᱸᱡᱽ ᱵᱩᱨᱩ ᱡᱟᱯᱟᱜ ᱨᱮᱠᱚ ᱜᱤᱨᱟᱹᱵᱟᱹᱥᱤ ᱟᱠᱟᱱᱟ᱾ ᱟᱨ ᱚᱱᱟ ᱜᱷᱟᱨᱚᱸᱡᱽ ᱨᱮᱱ 700 ᱯᱟᱹᱴᱷᱩᱣᱟᱹ ᱜᱤᱫᱽᱨᱟᱹ ᱠᱚ ᱪᱮᱬᱮ ᱪᱤᱯᱨᱩ ᱠᱚ ᱵᱟᱝ ᱠᱚ ᱜᱚᱡ ᱠᱚᱣᱟ ᱢᱮᱱᱛᱮ ᱠᱚ ᱠᱤᱨᱤᱭᱟᱹ ᱠᱚ ᱦᱟᱛᱟᱣ ᱠᱮᱫᱟ᱾ ᱟᱨ ᱥᱟᱶᱛᱮ ᱮᱴᱟᱜ ᱦᱚᱲ ᱦᱚᱸᱠᱚ ᱞᱟᱹᱭᱟᱫ ᱠᱚᱣᱟ, ᱫᱟᱨᱮ ᱱᱟᱹᱲᱤ ᱥᱟᱶᱛᱮ ᱪᱮᱬᱮ ᱪᱤᱯᱨᱩ ᱵᱮᱜᱚᱨ ᱱᱚᱣᱟ ᱫᱷᱟᱹᱨᱛᱤ ᱫᱚ ᱵᱟᱝ ᱥᱚᱵᱷᱟᱜᱼᱟ᱾ तो मैं जंगल में जाता था, पेड़ के पीछे भागता था ना। तो ये फॉरेस्ट वालों ने ये जो मुहिम हमने चलाई है, ये 5 जून को शुरुआत करी थी। पेठ जो तालुका है, पेठ तालुका नासिक डिवीज़न जो है, उसका एक भाग है। 15,000 के आसपास यहाँ का वन क्षेत्र है। जो पश्चिमी घाट है, उसका एक जैव विविधता का एक प्रमुख एक स्थान है ये। और अपन देखें तो इसको यूनेस्को ने पश्चिमी घाट को बायोडाइवर्सिटी हॉटस्पॉट बोला है। वो हॉटस्पॉट इसलिए है क्योंकि यहाँ पे जैव विविधता की तीव्र गति से हानि हो रही है। ᱱᱤᱛ ᱵᱚᱱ ᱧᱮᱞᱟ ᱥᱩᱨ ᱥᱟᱺᱜᱤᱧ ᱢᱟᱨᱟᱝ ᱵᱟᱡᱟᱨ ᱠᱚᱨᱮᱱᱟᱜ ᱦᱚᱭ ᱦᱤᱸᱥᱤᱫ ᱨᱮᱱᱟᱜ ᱠᱷᱚᱵᱚᱨ᱾ ᱱᱤᱛᱚᱜ ᱴᱮᱢᱯᱟᱨᱮᱪᱟᱨ ᱴᱮᱢᱯᱟᱨᱮᱪᱟᱨ ᱢᱮᱱᱟᱜᱼᱟ 30 ᱰᱤᱜᱽᱨᱤ ᱥᱮᱞᱥᱤᱭᱟᱥ, ᱦᱤᱭᱩᱢᱤᱰᱤᱴᱤ 80%᱾ ᱠᱳᱞᱠᱟᱛᱟ ᱨᱮ ᱱᱤᱛᱚᱜ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 30 ᱰᱤᱜᱽᱨᱤ ᱥᱮᱞᱥᱤᱭᱟᱥ, ᱦᱤᱭᱩᱢᱤᱰᱤᱴᱤ 82%᱾ ᱨᱟᱸᱪᱤ ᱨᱮ ᱱᱤᱛᱚᱜ ᱴᱮᱢᱯᱟᱨᱮᱪᱟᱨ ᱢᱮᱱᱟᱜᱼᱟ 26 ᱰᱤᱜᱽᱨᱤ ᱥᱮᱞᱥᱤᱭᱟᱥ, ᱦᱤᱭᱩᱢᱤᱰᱤᱴᱤ 83%᱾ ᱵᱷᱩᱵᱚᱱᱮᱥᱣᱚᱨ ᱨᱮ ᱱᱤᱛᱚᱜ ᱴᱮᱢᱯᱟᱨᱮᱪᱟᱨ ᱢᱮᱱᱟᱜᱼᱟ 29 ᱰᱤᱜᱽᱨᱤ ᱥᱮᱞᱥᱤᱭᱟᱥ, ᱦᱤᱭᱩᱢᱤᱰᱤᱴᱤ 83%᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾